ᱛᱟᱦᱞᱮ ᱚᱠᱚᱭ ᱮᱢ ᱠᱮᱫᱟ? ᱦᱮᱸ, ᱦᱮᱸ, ᱦᱮᱸ᱾ ᱵᱚᱞᱮ, ᱟᱨ ᱠᱩᱞᱤ ᱵᱟᱲᱟᱭᱟ ᱠᱚ, ᱢᱟᱹᱡᱷᱤ ᱯᱟᱱᱰᱮᱛ ᱥᱟᱭ ᱫᱚ ᱚᱱᱟᱛᱮ ᱥᱮᱸᱜᱮᱞ ᱫᱚ᱾ ᱦᱮᱸ᱾ ᱵᱟᱝ ᱫᱚ ᱱᱚᱰᱮ ᱨᱤᱱ ᱢᱤᱫ ᱦᱚᱲ ᱦᱤᱡᱩᱜ ᱛᱟᱵᱚᱱ ᱯᱮ᱾ ᱟᱨ ᱦᱤᱡᱩᱜ ᱯᱮ᱾ ᱦᱮᱸ, ᱱᱩᱭ ᱟᱥᱞᱤ ᱢᱟᱹᱡᱷᱤ ᱱᱩᱭ᱾ ᱦᱮᱸ, ᱱᱩᱭ ᱠᱩᱨᱩᱢᱩᱴᱩ ᱠᱟᱛᱮ ᱱᱚᱰᱮ ᱦᱩᱭ ᱠᱟᱱᱟ᱾ ᱱᱩᱭ ᱫᱚ ᱤᱱᱟᱹ ᱠᱟᱱ ᱜᱮᱭᱟ᱾ ᱢᱟ, ᱱᱤᱛᱚᱜ ᱦᱮᱡ ᱠᱟᱛᱮ᱾ ᱱᱚᱜᱼᱚᱭ ᱛᱚᱵᱮ, ᱱᱚᱜᱼᱚᱭ ᱚᱞᱪᱤᱠᱤ ᱤᱛᱩᱱ ᱟᱥᱲᱟ ᱫᱩᱣᱟᱹᱨ ᱠᱚ ᱡᱷᱤᱡ ᱮᱫ ᱠᱟᱱᱟ, ᱟᱨ ᱯᱷᱤᱛᱟᱹ ᱜᱮᱫ ᱠᱟᱛᱮ᱾ ᱟᱫᱚ ᱢᱟ ᱫᱮᱞᱟ ᱵᱚᱱ ᱡᱚᱛᱚ ᱠᱚ ᱱᱚᱣᱟ ᱵᱚᱱ ᱥᱟᱹᱠᱷᱤ ᱥᱚᱵᱷᱟᱭᱟ ᱟᱨ ᱵᱚᱱ ᱥᱟᱨ ᱥᱟᱹᱜᱩᱱᱟ᱾ ᱟᱫᱚ ᱢᱟ ᱫᱮᱞᱟ᱾ ᱴᱷᱤᱠ ᱜᱮᱭᱟ, ᱢᱟ᱾ ᱦᱮᱸ, ᱢᱟ, ᱢᱟ, ᱴᱷᱤᱠ ᱜᱮᱭᱟ᱾ ᱡᱚᱦᱟᱨ, ᱢᱟᱨᱟᱝ ᱵᱩᱨᱩ᱾ ᱫᱮᱞᱟ, ᱦᱮᱸ? ᱵᱟᱝ᱾ ᱦᱮᱸ, ᱫᱮᱞᱟ ᱵᱚᱱ ᱵᱚᱞᱚᱜᱼᱟ᱾ ᱵᱚᱞᱚ, ᱵᱚᱞᱚ᱾ ᱦᱮᱸ᱾ ᱡᱟᱹᱥᱛᱤ ᱦᱚᱲ ᱠᱚ ᱵᱚᱞᱚ᱾ ᱦᱮᱸ᱾ ᱟᱨ ᱡᱟᱦᱟᱸᱭ ᱠᱚ ᱥᱟᱦᱚᱵᱼᱟ, ᱟᱨ ᱯᱚᱨᱮ ᱫᱚ ᱱᱟᱦᱟᱜ ᱢᱟ ᱵᱚᱞᱚ ᱛᱟᱵᱚᱱ ᱯᱮ, ᱵᱚᱞᱚ ᱟᱭᱳ ᱦᱚᱲ ᱡᱮᱞᱟ, ᱟᱨ ᱫᱮᱣᱜᱷᱚᱨ ᱡᱮᱞᱟ ᱨᱮᱭᱟᱜ ᱡᱟᱦᱟᱸ ᱫᱚ ᱢᱤᱫᱴᱟᱝ ᱱᱟᱜᱽᱫᱚ ᱟᱛᱳ ᱨᱮᱵᱚᱱ ᱥᱚᱦᱚᱨ ᱥᱮᱴᱮᱨ ᱠᱟᱱᱟ, ᱟᱨ ᱚᱸᱰᱮ ᱱᱟᱦᱟᱜ ᱛᱤᱦᱤᱧ ᱟᱸᱡᱚᱢ ᱧᱟᱢ ᱛᱮᱜᱮ ᱵᱚᱱ ᱥᱚᱦᱚᱨ ᱥᱮᱴᱮᱨ ᱠᱟᱱᱟ ᱪᱮᱫ ᱪᱮᱫ ᱠᱚ ᱱᱚᱰᱮ ᱠᱟᱹᱢᱤ ᱦᱚᱨᱟ ᱦᱩᱭ ᱠᱟᱱᱟ᱾ ᱟᱨ ᱱᱚᱰᱮ ᱱᱟᱦᱟᱜ ᱡᱮᱞᱮᱠᱟ ᱠᱟᱛᱷᱟ ᱵᱟᱰᱟᱭ ᱠᱟᱱᱟ, ᱡᱟᱦᱟᱸ ᱫᱚ ᱚᱞ ᱪᱤᱠᱤ ᱤᱛᱩᱱ ᱟᱥᱲᱟ ᱩᱰᱷᱟᱹᱣ ᱥᱟᱹᱜᱩᱱ ᱠᱟᱹᱢᱤ ᱦᱚᱨᱟ ᱠᱟᱱᱟ ᱛᱤᱦᱤᱧ, ᱟᱨ ᱚᱱᱟ ᱟᱠᱷᱲᱟ ᱨᱮᱜᱮ ᱵᱚᱱ ᱥᱚᱦᱚᱨ ᱥᱮᱴᱮᱨ ᱠᱟᱱᱟ᱾ ᱮᱸᱰᱮᱠᱷᱟᱱ ᱱᱚᱜᱼᱚ ᱱᱚᱣᱟ ᱡᱟᱦᱟᱸ ᱚᱲᱟᱜ ᱵᱚᱱ ᱧᱮᱞ ᱮᱫᱟ ᱱᱟᱦᱟᱜ, ᱱᱚᱣᱟ ᱵᱷᱤᱛᱨᱤ ᱨᱮᱜᱮ ᱛᱮᱦᱮᱧ ᱵᱚᱸᱜᱟ ᱵᱩᱨᱩ ᱦᱩᱭ ᱠᱟᱱᱟ, ᱡᱟᱦᱟᱸ ᱫᱚ ᱚᱞ ᱪᱤᱠᱤ ᱤᱛᱩᱱ ᱟᱥᱲᱟ ᱩᱰᱷᱟᱹᱣ ᱥᱟᱹᱜᱩᱱ ᱠᱟᱹᱢᱤ ᱦᱚᱨᱟ ᱱᱚᱜᱼᱚᱭ ᱚᱸᱰᱮ ᱜᱮ ᱮᱛᱚᱦᱚᱵ ᱠᱟᱱ ᱛᱟᱵᱚᱱᱟ᱾ ᱮᱸᱰᱮᱠᱷᱟᱱ ᱫᱮᱞᱟ ᱛᱷᱚᱲᱟ ᱵᱷᱤᱛᱨᱤ ᱥᱮᱱ ᱵᱚᱱ ᱵᱚᱞᱚᱜ ᱠᱟᱱᱟ, ᱢᱤᱫ ᱵᱟᱨ ᱦᱚᱲ ᱱᱤᱛ ᱦᱚᱸ ᱵᱚᱸᱜᱟ ᱵᱩᱨᱩ ᱛᱮᱜᱮ ᱢᱮᱱᱟᱜ ᱠᱚᱣᱟ, ᱩᱱᱠᱩ ᱠᱚ ᱥᱟᱶ ᱵᱚᱱ ᱠᱩᱞᱤ ᱡᱚᱱᱚᱜ ᱠᱟᱱᱟ ᱢᱤᱫ ᱵᱟᱨ ᱠᱟᱛᱷᱟ ᱠᱚ᱾ ᱟᱨ ᱠᱮᱢᱮᱨᱟ ᱢᱟᱥᱴᱟᱨ, ᱫᱮᱞᱟ ᱥᱟᱢᱱᱮ ᱥᱮᱫ ᱦᱤᱡᱩᱜ ᱛᱟᱞᱟᱝ ᱢᱮ᱾ ᱟᱨ ᱱᱚᱰᱮ ᱱᱟᱦᱟᱜ ᱡᱮᱞᱮᱠᱟ ᱠᱮᱢᱮᱨᱟ ᱢᱟᱥᱴᱟᱨ ᱛᱷᱚᱲᱟ ᱱᱚᱣᱟ ᱥᱟᱶ ᱦᱮᱡ ᱠᱟᱛᱮ ᱱᱚᱰᱮ ᱦᱟᱸᱜ ᱵᱚᱸᱜᱟ ᱵᱩᱨᱩ ᱫᱚ ᱦᱩᱭ ᱥᱟᱹᱛ ᱠᱟᱱᱟ ᱟᱨ ᱦᱩᱭᱩᱜ ᱛᱮᱜᱮ ᱢᱮᱱᱟᱜ ᱟᱠᱟᱫᱟ᱾ ᱱᱚᱜᱼᱚᱭ ᱱᱚᱰᱮ ᱡᱟᱦᱟᱸ ᱧᱮᱞᱮᱫ ᱠᱟᱱᱟ ᱵᱚᱱ, ᱟᱹᱰᱤ ᱢᱚᱡᱽ ᱱᱚᱰᱮ ᱵᱚᱸᱜᱟ ᱵᱩᱨᱩ ᱫᱚ ᱦᱩᱭ ᱥᱟᱹᱛ ᱠᱟᱱᱟ᱾ ᱟᱨ ᱮᱸᱰᱮᱠᱷᱟᱱ ᱱᱩᱠᱩ ᱢᱤᱫ ᱵᱟᱨ ᱦᱚᱲ ᱢᱮᱱᱟᱜ ᱠᱚᱣᱟ ᱱᱟᱦᱟᱜ, ᱱᱩᱠᱩ ᱠᱚ ᱟᱞᱮ ᱜᱩᱱᱢᱟᱱ ᱡᱚᱦᱟᱨ ᱟᱨ ᱥᱟᱶᱦᱟᱭ ᱥᱟᱹᱨᱟᱹᱭᱟ ᱦᱟᱴ ᱟᱹᱨᱤᱪᱟᱹᱞᱤ ᱥᱩᱥᱟᱹᱨ ᱥᱚᱢᱤᱛᱤ ᱟᱠᱷᱲᱟ ᱟᱨ ᱩᱱᱠᱩ ᱡᱟᱦᱟᱸᱭ ᱠᱚ ᱥᱟᱵ ᱥᱟᱯᱲᱟᱣ ᱟᱹᱜᱩ ᱠᱟᱜ ᱛᱟᱵᱚᱱᱟ ᱟᱵᱚᱣᱟᱜ ᱪᱤᱠᱤ ᱞᱤᱯᱤ ᱡᱟᱦᱟᱸ ᱪᱮᱫ ᱞᱟᱹᱜᱤᱫ, ᱚᱱᱟ ᱵᱟᱠᱷᱨᱟ ᱛᱮ ᱢᱤᱫ ᱵᱟᱨ ᱠᱟᱛᱷᱟ ᱟᱵᱚᱨᱮᱱ ᱱᱟᱜᱽᱫᱚ ᱢᱟᱹᱡᱷᱤ ᱦᱟᱲᱟᱢ ᱩᱱᱤ ᱞᱟᱹᱭ ᱥᱚᱫᱚᱨ ᱟᱵᱚᱱᱟ᱾ ᱢᱟ, ᱱᱟᱜᱽᱫᱚ ᱢᱟᱹᱡᱷᱤ ᱦᱟᱲᱟᱢ, ᱟᱢ ᱞᱟᱹᱭ ᱟᱵᱚᱱ ᱢᱮ ᱪᱮᱫ ᱞᱮᱠᱟᱛᱮ᱾ ᱨᱚᱯᱚᱲ ᱦᱩᱭ ᱜᱚᱫ ᱮᱱᱟ ᱠᱤ ᱵᱟᱝᱢᱟ ᱵᱚᱞᱮ ᱚᱞ ᱪᱤᱠᱤ ᱨᱮᱱᱟᱜ ᱢᱤᱫᱴᱮᱱ ᱱᱟᱜᱽᱫᱚ ᱟᱛᱳ ᱨᱮ ᱢᱤᱫᱴᱮᱱ ᱠᱮᱱᱫᱨᱚ ᱠᱷᱩᱞᱟᱹᱣ ᱨᱮᱱᱟᱜ ᱠᱟᱛᱷᱟ ᱨᱟᱠᱟᱵ ᱮᱱᱟ᱾ ᱟᱫᱚ ᱚᱱᱟᱛᱮ ᱟᱵᱚᱨᱮᱱ ᱢᱟᱱᱚᱛᱟᱱ ᱯᱮᱲᱟ ᱥᱩᱞᱩᱡ ᱜᱟᱞᱢᱟᱨᱟᱣ ᱦᱩᱭᱱᱟ, ᱚᱠᱟ ᱫᱚ ᱱᱚᱣᱟ ᱫᱚ ᱥᱤᱠᱪᱷᱟ ᱢᱤᱫᱴᱮᱱ ᱟᱹᱰᱤ ᱢᱟᱨᱟᱝ ᱵᱚᱞᱮ ᱟᱵᱚᱣᱟᱜ ᱵᱷᱟᱥᱟ ᱨᱮᱱᱟᱜ ᱟᱹᱰᱤ ᱢᱟᱨᱟᱝ ᱠᱟᱛᱷᱟ ᱠᱟᱱᱟ ᱚᱞ ᱪᱤᱠᱤ ᱫᱚ᱾ ᱟᱫᱚ ᱱᱚᱣᱟ ᱦᱩᱫᱤᱥ ᱠᱟᱛᱮ ᱜᱮ ᱢᱟᱱᱚᱛᱟᱱ ᱟᱵᱚᱨᱮᱱ ᱞᱟᱹᱴᱩ ᱦᱚᱲ ᱠᱚ ᱢᱮᱱ ᱠᱮᱜᱼᱟ ᱠᱤ ᱵᱚᱞᱮ ᱱᱚᱰᱮ ᱛᱤᱦᱤᱧ 13 ᱛᱟᱹᱨᱤᱠᱷ, 13 ᱢᱟᱨᱪ ᱢᱤᱫᱴᱮᱡ ᱱᱟᱜᱽᱫᱚ ᱟᱛᱳ ᱠᱩᱞᱦᱤ ᱢᱩᱪᱟᱹᱫ ᱨᱮ ᱦᱚᱥᱯᱤᱴᱟᱞ ᱚᱲᱟᱜ ᱨᱮ ᱚᱱᱟ ᱨᱮᱜᱮ ᱚᱱᱟ ᱠᱮᱱᱫᱨᱚ ᱪᱟᱞᱟᱣ ᱨᱮᱱᱟᱜ ᱢᱤᱫᱴᱮᱡ ᱟᱹᱰᱤ ᱢᱟᱨᱟᱝ ᱠᱟᱛᱷᱟ ᱫᱚᱦᱚ ᱦᱩᱭᱱᱟ᱾ ᱟᱫᱚ ᱚᱱᱟ ᱞᱮᱠᱟᱛᱮ ᱛᱤᱱᱟᱹᱜ ᱠᱚ ᱦᱮᱡ ᱟᱠᱟᱱ ᱥᱩᱨ ᱥᱟᱺᱜᱤᱧ ᱠᱷᱚᱡ ᱟᱵᱚᱨᱮᱱ ᱱᱮᱣᱛᱟ ᱯᱮᱲᱟ, ᱟᱫᱚ ᱩᱱᱠᱩ ᱠᱚ ᱠᱷᱚᱡ ᱜᱮ ᱱᱟᱦᱟᱜ ᱱᱚᱣᱟ ᱚᱞ ᱪᱤᱠᱤ ᱨᱮᱱᱟᱜ ᱯᱚᱨᱤᱵᱷᱟᱥᱟ ᱫᱚ ᱡᱚᱛᱚ ᱵᱚᱱ ᱵᱩᱡᱷᱟᱹᱣᱟ᱾ ᱤᱱᱟᱹ ᱠᱚ ᱠᱟᱛᱷᱟ ᱢᱮᱱ ᱠᱟᱛᱮ ᱜᱤᱧ ᱢᱩᱪᱟᱹᱫ ᱮᱫ ᱠᱟᱱ ᱛᱟᱵᱚᱱᱟ᱾ ᱢᱮᱱᱠᱷᱟᱱ ᱵᱟᱹᱵᱩ, ᱢᱟ ᱟᱫᱚ ᱱᱮᱣᱛᱟ ᱯᱮᱲᱟ ᱠᱚ, ᱟᱵᱚᱨᱮᱱ ᱜᱚᱜᱚ ᱠᱚ, ᱢᱤᱥᱨᱟ ᱠᱚ, ᱵᱚᱭᱦᱟ ᱠᱚ, ᱜᱤᱫᱽᱨᱟᱹ ᱠᱚ, ᱡᱚᱛᱚ ᱠᱚ ᱤᱧ ᱥᱮᱫ ᱠᱷᱚᱱ ᱟᱹᱰᱤ ᱟᱹᱰᱤ ᱜᱩᱱᱢᱟᱱᱟᱣ ᱡᱚᱦᱟᱨ᱾ ᱟᱫᱚ ᱟᱹᱰᱤ ᱟᱪᱠᱟ ᱟᱪᱠᱟ ᱜᱤᱧ ᱟᱸᱡᱚᱢ ᱠᱮᱫᱟ, ᱵᱟᱝᱢᱟ ᱟᱵᱚᱣᱟᱜ ᱱᱚᱣᱟ ᱚᱠᱟ ᱠᱟᱱᱟ ᱟᱲᱟᱝ, ᱥᱮ ᱱᱚᱣᱟ ᱟᱲᱟᱝ ᱢᱟᱵᱚᱱ ᱟᱲᱟᱝ ᱮᱫ ᱜᱮᱭᱟ, ᱢᱮᱱᱠᱷᱟᱱ ᱚᱞ ᱨᱩᱯ ᱨᱮ ᱟᱵᱚᱣᱟᱜ ᱪᱤᱱᱦᱟᱹᱯ ᱫᱚ ᱵᱟᱹᱱᱩᱜᱼᱟ᱾ ᱤᱧ ᱫᱚ ᱢᱚᱴᱟᱢᱩᱴᱤ ᱥᱚᱡᱷᱮ ᱛᱮᱧ ᱨᱚᱲ ᱜᱚᱫᱟ, ᱚᱱᱟ ᱥᱮᱫ ᱜᱤᱧ ᱪᱟᱞᱟᱜᱼᱟ᱾ ᱟᱨ ᱛᱷᱚᱲᱟ ᱜᱟᱱ ᱯᱟᱥᱮᱡ ᱚᱠᱛᱚ ᱦᱚᱸ ᱠᱚᱢ ᱜᱮᱛᱤᱧᱟ, ᱱᱤᱛᱚᱝ ᱥᱟᱯᱲᱟᱣ ᱟᱠᱟᱱ ᱛᱟᱦᱮᱸᱫ ᱵᱟᱦᱨᱮ ᱛᱤᱧ ᱪᱟᱞᱟᱜ ᱞᱟᱹᱜᱤᱫ᱾ ᱟᱫᱚ ᱟᱹᱰᱤ ᱨᱟᱹᱥᱠᱟᱹᱧ ᱟᱴᱠᱟᱨ ᱠᱮᱫᱟ ᱟᱨ ᱟᱠ ᱵᱟᱠ ᱜᱤᱧ ᱰᱟᱹᱵᱽᱨᱟᱹ ᱜᱚᱫ ᱮᱱᱟ ᱟᱨᱤᱧ ᱥᱮᱴᱮᱨ ᱮᱱᱟ ᱥᱟᱹᱨᱤ ᱜᱮ᱾ ᱟᱫᱚ ᱦᱩᱫᱤᱥᱚᱜᱼᱟ ᱵᱚᱱ ᱡᱚᱛᱚ ᱦᱚᱲ ᱜᱮ, ᱦᱩᱫᱤᱥ ᱢᱮᱱᱟᱜ ᱛᱟᱵᱚᱱ ᱜᱮᱭᱟ᱾ ᱱᱚᱣᱟ ᱪᱤᱱᱦᱟᱹᱯ ᱚᱠᱟ ᱱᱤᱛ ᱵᱚᱱ ᱠᱩᱨᱩᱢᱩᱴᱩᱭᱮᱫ, ᱛᱮᱦᱮᱧ ᱵᱚᱱ ᱩᱰᱷᱟᱹᱣ ᱠᱮᱫ ᱚᱞ ᱪᱤᱠᱤ ᱧᱩᱛᱩᱢ ᱛᱮ, ᱱᱚᱣᱟ ᱫᱚ ᱯᱚᱱᱰᱤᱛ ᱨᱚᱜᱷᱩᱱᱟᱛᱷ ᱢᱩᱨᱢᱩ, ᱚᱠᱟ ᱫᱚ ᱩᱲᱤᱥᱥᱟ ᱨᱮᱱᱮ ᱛᱟᱦᱮᱸ ᱠᱟᱱᱟ, ᱩᱱᱤᱭᱟᱜ ᱱᱚᱣᱟ ᱦᱩᱫᱤᱥ ᱥᱮᱬᱟ ᱛᱮ ᱱᱩᱱ ᱢᱟᱨᱟᱝ ᱡᱤᱱᱤᱥᱮ ᱵᱮᱱᱟᱣ ᱛᱩᱫ ᱟᱠᱟᱫᱟ, ᱢᱤᱫᱴᱮᱡ ᱪᱤᱱᱦᱟᱹᱯ ᱟᱵᱚ ᱵᱷᱟᱥᱟ ᱞᱟᱹᱜᱤᱫ, ᱟᱵᱚ ᱦᱚᱲ ᱦᱚᱯᱚᱱ ᱞᱟᱹᱜᱤᱫ, ᱚᱞ ᱪᱤᱠᱤ ᱚᱠᱟ ᱫᱚᱠᱚ ᱢᱮᱛᱟᱜ ᱠᱟᱱ᱾ ᱟᱫᱚ ᱚᱞ ᱪᱤᱠᱤ ᱫᱚ ᱡᱮᱞᱮᱠᱟ ᱱᱩᱭ ᱵᱟᱹᱵᱩ ᱠᱚᱲᱟ ᱱᱮᱞᱥᱚᱱ ᱢᱟᱱᱮ ᱢᱮᱱ ᱠᱮᱫ, ᱠᱟᱹᱴᱤᱡ ᱠᱷᱚᱡ ᱜᱮ ᱤᱧ ᱫᱚ ᱫᱮᱵᱽᱱᱟᱜᱚᱨᱤ, ᱚᱠᱟ ᱫᱚ ᱦᱤᱱᱫᱤ ᱵᱚᱱ ᱢᱮᱛᱟᱜ ᱠᱟᱱ, ᱢᱚᱴᱟᱢᱩᱴᱤ ᱚᱱᱟ ᱨᱮᱵᱚᱱ ᱚᱞᱮᱫ ᱛᱟᱦᱮᱸᱜᱼᱟ᱾ ᱪᱤᱱᱦᱟᱹᱯ ᱫᱚ, ᱨᱚᱲ ᱢᱟ ᱵᱷᱟᱥᱟ ᱢᱟ ᱢᱮᱱᱟᱜ ᱛᱟᱵᱚᱱ ᱡᱚᱱᱚᱢ ᱜᱚᱜᱚ ᱟᱨ ᱵᱚᱸᱜᱟ ᱫᱚ ᱢᱮᱱᱟᱜ ᱠᱤᱱ ᱠᱷᱟᱡ ᱜᱚᱜᱚ ᱟᱨ ᱵᱟᱵᱟ ᱜᱮ, ᱵᱟᱨᱭᱟ ᱜᱮ ᱫᱩᱱᱤᱭᱟᱹ ᱨᱮ ᱵᱚᱸᱜᱟ ᱢᱮᱱᱟᱜ ᱠᱤᱱᱟ᱾ ᱟᱨ ᱪᱟᱸᱫᱚ ᱫᱚ ᱢᱮᱱᱟᱜ ᱠᱤᱱ ᱠᱷᱟᱡ ᱥᱤᱧ ᱪᱟᱸᱫᱚ ᱟᱨ ᱧᱤᱫᱟᱹ ᱪᱟᱸᱫᱚ, ᱵᱟᱨᱭᱟ ᱜᱮᱭᱟ ᱠᱤᱱ᱾ ᱤᱱᱟᱹ ᱪᱷᱟᱰᱟ ᱮᱴᱟᱜ ᱪᱟᱸᱫᱚ ᱜᱮ ᱵᱟᱹᱱᱩᱜ ᱠᱚᱣᱟ᱾ ᱟᱢ ᱛᱮᱦᱮᱧ ᱱᱚᱣᱟ ᱚᱞ ᱪᱤᱠᱤ ᱤᱛᱩᱱ ᱟᱥᱲᱟ ᱩᱰᱷᱟᱹᱣ ᱢᱟᱦᱟ ᱨᱮ ᱵᱚᱱ ᱡᱟᱨᱣᱟ ᱟᱠᱟᱱ ᱛᱟᱞᱟᱨᱮ ᱟᱢ ᱵᱟᱨ ᱠᱟᱛᱷᱟ ᱨᱚᱲ ᱨᱮᱭᱟᱜ ᱚᱣᱥᱚᱨ ᱮᱢ ᱮᱢᱟᱣᱫᱤᱧᱟ, ᱟᱭᱢᱟ ᱟᱭᱢᱟ ᱥᱟᱨᱦᱟᱣ᱾ ᱛᱮᱦᱮᱧ ᱱᱚᱰᱮ ᱱᱚᱣᱟ ᱚᱞ ᱪᱤᱠᱤ ᱤᱛᱩᱱ ᱟᱥᱲᱟ ᱨᱮ ᱩᱰᱷᱟᱹᱣ ᱢᱟᱦᱟ ᱨᱮ ᱥᱚᱦᱚᱨ ᱥᱮᱴᱮᱨ ᱟᱠᱟᱱ ᱱᱚᱰᱮᱱ ᱠᱚ ᱱᱟᱜᱽᱫᱚ ᱟᱨ ᱞᱚᱞᱠᱚᱨᱤ ᱟᱹᱛᱩ ᱨᱮᱱ ᱢᱟᱹᱡᱷᱤ ᱜᱟᱶᱛᱟ ᱠᱚ ᱟᱨ ᱱᱚᱰᱮᱱ ᱠᱚ ᱥᱟᱶᱛᱟ, ᱱᱚᱰᱮᱱ ᱠᱚ ᱜᱚ ᱵᱟᱵᱟ ᱵᱚᱭᱦᱟ ᱢᱤᱥᱨᱟ ᱠᱚ ᱟᱨ ᱟᱰᱮ ᱯᱟᱥᱮ ᱠᱷᱚᱱ ᱥᱚᱦᱚᱨ ᱥᱮᱴᱮᱨ ᱟᱠᱟᱱ ᱟᱸᱡᱚᱢ ᱡᱚᱝ ᱞᱟᱹᱜᱤᱫ ᱟᱵᱚᱨᱮᱱ ᱜᱟᱛᱮ ᱠᱚ ᱡᱚᱛᱚ ᱜᱮ ᱤᱧ ᱥᱮᱫ ᱠᱷᱚᱱ ᱟᱹᱰᱤ ᱜᱩᱱ ᱢᱟᱱᱟᱣ ᱡᱚᱦᱟᱨ᱾ ᱟᱨ ᱫᱩᱲᱩᱵ ᱠᱟᱱᱟ ᱵᱚᱱ ᱛᱟᱦᱞᱮ ᱛᱟᱭᱚᱢ ᱥᱮᱫ ᱦᱚᱸ ᱞᱟᱦᱟ ᱥᱮᱫ ᱦᱚᱸ ᱫᱚᱥᱨᱟ ᱟᱸᱡᱚᱢ ᱛᱟᱵᱚᱱ ᱯᱮ ᱢᱚᱡᱽ ᱛᱮ᱾ ᱚᱱᱟ ᱠᱷᱚᱱ ᱞᱟᱦᱟᱨᱮ ᱤᱧ ᱯᱟᱞᱮ ᱤᱧᱟᱹᱜ ᱩᱯᱨᱩᱢᱤᱧ ᱞᱟᱹᱭ ᱛᱟᱵᱚᱱᱟ, ᱤᱧ ᱫᱚᱧ ᱚᱠᱟ ᱨᱮᱱ ᱠᱟᱱᱟ᱾ ᱟᱫᱚ ᱤᱧᱟᱹᱜ ᱚᱲᱟᱜ ᱫᱚ ᱠᱟᱹᱨᱤᱠᱟᱫᱚᱨ, ᱧᱩᱛᱩᱢ ᱛᱤᱧ ᱫᱚ ᱯᱚᱨᱢᱮᱥᱣᱚᱨ ᱥᱚᱨᱮᱱ᱾ ᱟᱨ ᱱᱚᱣᱟ ᱡᱟᱦᱟᱸ ᱞᱮ ᱥᱚᱦᱚᱨ ᱥᱮᱴᱮᱨ ᱠᱟᱱ ᱟᱞᱮ ᱥᱟᱱᱛᱟᱲ ᱥᱚᱢᱟᱡᱽ ᱟᱹᱨᱤᱪᱟᱹᱞᱤ ᱥᱩᱥᱟᱹᱨ ᱥᱚᱢᱤᱛᱤ ᱥᱟᱹᱨᱤᱦᱟᱴ ᱯᱨᱚᱠᱷᱚᱸᱰ ᱠᱷᱚᱱ, ᱚᱱᱟ ᱨᱮᱱ ᱫᱚ ᱤᱧ ᱫᱚ ᱡᱚᱯᱨᱟᱱᱤ ᱠᱚᱲᱟ ᱠᱟᱱ ᱛᱟᱵᱚᱱᱟᱹᱧ᱾ ᱥᱟᱱᱟᱢ ᱠᱚᱜᱮ ᱡᱚᱦᱟᱨ᱾ ᱡᱟᱦᱟᱸ ᱫᱚ ᱱᱚᱰᱮ ᱛᱮᱦᱮᱧ ᱵᱚᱱ ᱫᱩᱲᱩᱵ ᱡᱟᱨᱣᱟ ᱟᱠᱟᱱ, ᱟᱨ ᱱᱚᱣᱟ ᱩᱞ ᱵᱩᱴᱟᱹ ᱨᱮ ᱡᱟᱦᱟᱸ ᱫᱚ ᱫᱮᱣᱜᱷᱚᱨ ᱡᱮᱞᱟ ᱨᱮᱭᱟᱜ ᱡᱟᱦᱟᱸ ᱫᱚᱵᱚᱱ ᱢᱮᱛᱟᱜ ᱠᱟᱱ ᱱᱟᱜᱽᱫᱚ ᱟᱛᱳ ᱨᱮ᱾ ᱟᱨ ᱛᱮᱦᱮᱧ ᱡᱟᱦᱟᱸ ᱛᱤᱱᱟᱹᱜ ᱜᱮ ᱱᱟᱦᱟᱜ ᱠᱚ ᱞᱟᱹᱭ ᱟᱸᱡᱚᱢ ᱠᱮᱫ ᱛᱟᱵᱚᱱᱟ, ᱱᱚᱣᱟ ᱢᱤᱫᱴᱟᱝ ᱚᱞ ᱪᱤᱠᱤ ᱤᱫᱤ ᱠᱟᱛᱮ ᱱᱚᱰᱮ ᱥᱟᱱᱟᱢ ᱦᱚᱲ ᱵᱚᱱ ᱪᱷᱩᱴᱟᱹᱣ ᱠᱟᱱᱟ ᱟᱨ ᱚᱱᱟ ᱨᱮᱭᱟᱜ ᱟᱹᱰᱤ ᱠᱩᱨᱩᱢᱩᱴᱩ ᱵᱚᱱ ᱞᱟᱜᱟᱣ ᱠᱟᱫᱟ ᱞᱟᱦᱟ ᱠᱷᱚᱱ᱾ ᱟᱫᱚ ᱡᱚᱛᱚ ᱠᱷᱚᱱ ᱢᱟᱲᱟᱝ ᱨᱮᱫᱚ ᱤᱧᱟᱹᱜ ᱩᱯᱨᱩᱢ ᱫᱚ ᱱᱟᱦᱟᱜ ᱤᱧ ᱫᱚ ᱤᱱᱠᱟ ᱫᱚ ᱱᱟᱦᱟᱜ ᱱᱚᱣᱟ ᱥᱚᱢᱟᱡᱽ ᱥᱟᱶ ᱦᱚᱸ ᱡᱚᱲᱟᱣ ᱦᱚᱣᱟ ᱢᱤᱱᱟᱹᱧᱟ ᱟᱨ ᱱᱚᱝᱠᱟ ᱠᱷᱚᱵᱚᱨ ᱠᱚᱦᱚᱸᱧ ᱯᱟᱥᱱᱟᱣ ᱵᱟᱲᱟᱭ ᱛᱟᱵᱚᱱᱟ᱾ ᱟᱨ ᱥᱟᱶ ᱥᱟᱶᱛᱮ ᱥᱴᱮᱡᱽ ᱯᱨᱳᱜᱨᱟᱢ ᱠᱚᱦᱚᱸᱧ ᱥᱮᱱᱚᱜᱼᱟ᱾ ᱟᱨ ᱱᱚᱝᱠᱟ ᱱᱟᱦᱟᱜ ᱵᱷᱤᱰᱤᱭᱳ ᱮᱞᱵᱟᱢ ᱠᱚ ᱱᱮᱛᱟᱨ ᱫᱚ ᱟᱹᱰᱤ ᱟᱸᱴ ᱠᱚ ᱵᱮᱱᱟᱣᱟ, ᱚᱱᱟ ᱠᱚᱨᱮ ᱦᱚᱸᱧ ᱠᱟᱹᱢᱤ ᱜᱮᱭᱟ᱾ ᱟᱫᱚ ᱟᱹᱰᱤ ᱠᱤᱪᱷᱩ ᱜᱮ ᱱᱟᱦᱟᱜ ᱱᱚᱛᱮ ᱨᱟᱹᱥᱠᱟᱹ ᱞᱟᱹᱜᱤᱫ ᱢᱮᱱᱟᱜᱼᱟ, ᱚᱱᱟ ᱠᱚ ᱞᱮᱵᱮᱞ ᱨᱮᱫᱚ ᱡᱚᱛᱚ ᱨᱮ᱾ ᱟᱨ ᱤᱧᱟᱹᱜ ᱧᱩᱛᱩᱢ ᱫᱚ ᱥᱳᱢᱞᱟᱞ ᱠᱤᱥᱠᱩ᱾ ᱟᱨ ᱟᱹᱛᱩ ᱫᱚ ᱵᱷᱚᱜᱽᱱᱟ, ᱡᱟᱦᱟᱸ ᱫᱚ ᱥᱚᱨᱟᱭᱟ ᱯᱨᱚᱠᱷᱚᱸᱰ ᱨᱮ ᱢᱮᱱᱟᱜᱼᱟ, ᱚᱱᱟ ᱟᱹᱛᱩ ᱧᱩᱛᱩᱢ ᱫᱚ ᱵᱷᱚᱜᱽᱱᱟ ᱛᱟᱞᱮ᱾ ᱦᱮᱸ, ᱟᱨ ᱱᱮ ᱦᱟᱞᱮ ᱫᱚ ᱱᱚᱜᱼᱚ ᱱᱚᱝᱠᱟ ᱥᱚᱢᱟᱡᱽ ᱥᱟᱞᱟᱜ ᱜᱮ ᱡᱚᱲᱟᱣ ᱢᱮᱱᱟᱜ ᱵᱚᱱᱟ᱾ ᱟᱨ ᱛᱮᱦᱮᱧ ᱟᱫᱚ ᱵᱚᱱ ᱜᱟᱞᱢᱟᱨᱟᱜ ᱠᱟᱱᱟ ᱡᱟᱦᱟᱸ ᱫᱚ ᱢᱤᱫᱴᱟᱝ ᱪᱤᱠᱤ᱾ ᱟᱫᱚ ᱚᱱᱟ ᱠᱚ ᱤᱫᱤ ᱠᱟᱛᱮ ᱜᱮ ᱢᱤᱫᱴᱟᱝ ᱚᱱᱟ ᱪᱤᱠᱤ ᱥᱟᱶ ᱥᱟᱶ ᱛᱮᱜᱮ ᱢᱤᱫᱴᱟᱝ ᱠᱟᱹᱴᱤᱡ ᱢᱟᱨᱟᱝ ᱥᱮᱨᱮᱧ ᱤᱧ ᱥᱮᱨᱮᱧᱟ᱾ ᱟᱫᱚ ᱚᱱᱟ ᱫᱚ ᱟᱯᱮ ᱦᱚᱸ ᱥᱮᱨᱮᱧ ᱨᱮᱭᱟᱜ ᱠᱳᱥᱤᱥ ᱛᱟᱵᱚᱱ ᱯᱮ᱾ ᱟᱨ ᱵᱤᱥᱮᱥ ᱫᱚ ᱱᱟᱦᱟᱜ ᱮᱱᱛᱮ ᱛᱟᱭᱚᱢ ᱥᱮᱫ ᱠᱚ ᱩᱱᱠᱩ ᱠᱚᱲᱟ ᱡᱮᱱᱚ ᱚᱠᱚᱭ ᱠᱚ ᱚᱞ ᱪᱤᱠᱤ ᱯᱮ ᱥᱮᱬᱟ ᱟᱠᱟᱫᱟ, ᱱᱚᱛᱮ ᱯᱮ ᱦᱮᱡ ᱞᱮᱱᱠᱷᱟᱱ ᱟᱹᱰᱤ ᱵᱷᱟᱹᱜᱤ ᱦᱩᱭ ᱠᱚᱜᱼᱟ᱾ ᱟᱯᱮ ᱡᱟᱦᱟᱸᱭ ᱠᱚ ᱚᱞ ᱪᱤᱠᱤ ᱯᱮ ᱥᱮᱬᱟ ᱟᱠᱟᱫᱟ, ᱱᱚᱛᱮ ᱯᱮ ᱦᱮᱡ ᱞᱮᱱᱠᱷᱟᱱ ᱟᱹᱰᱤ ᱢᱚᱡᱽ ᱦᱩᱭ ᱠᱚᱜᱼᱟ᱾ ᱟᱯᱮ ᱠᱚ ᱱᱚᱛᱮ ᱦᱤᱡᱩᱜ ᱯᱮ, ᱡᱟᱦᱟᱸᱭ ᱚᱞ ᱪᱤᱠᱤ ᱠᱚᱯᱮ ᱥᱮᱬᱟ ᱵᱟᱲᱟ ᱟᱠᱟᱫᱟ, ᱱᱚᱛᱮ ᱞᱟᱦᱟ ᱥᱮᱫ ᱦᱤᱡᱩᱜ ᱯᱮ᱾ ᱟᱯᱮ ᱡᱟᱦᱟᱸ ᱵᱟᱯᱮ ᱵᱩᱡᱽ ᱫᱟᱲᱮᱭᱟᱜ ᱠᱷᱟᱱ ᱱᱩᱠᱩ ᱛᱷᱚᱲᱟ ᱵᱩᱡᱷᱟᱹᱣ ᱨᱮᱭᱟᱜ ᱞᱟᱦᱟ ᱥᱮᱫ᱾ ᱟᱫᱚ ᱢᱟ ᱛᱚᱵᱮ ᱵᱚᱱ ᱮᱦᱚᱵ ᱫᱟ᱾ ᱱᱚᱛᱮ, ᱱᱚᱛᱮ ᱧᱟᱢ ᱠᱟᱛᱮ, ᱱᱚᱛᱮ, ᱱᱚᱛᱮ ᱠᱷᱚᱡ᱾ ᱟᱫᱚ ᱫᱮᱞᱟ, ᱛᱤᱦᱤᱧ ᱫᱚ ᱚᱱᱟ ᱡᱟᱦᱟᱸ ᱫᱚ ᱚᱞ ᱪᱤᱠᱤ ᱨᱮᱭᱟᱜ ᱮᱛᱚᱦᱚᱵ ᱡᱟᱦᱟᱸ ᱠᱟᱱᱟ ᱱᱟᱦᱟᱜ, ᱚᱱᱟ ᱮᱛᱚᱦᱚᱵ ᱠᱟᱛᱮ ᱜᱮ ᱥᱮᱨᱮᱧ ᱥᱟᱶ ᱥᱟᱶᱛᱮ ᱱᱟᱦᱟᱜ ᱚᱱᱟ ᱵᱚᱱ ᱨᱚᱲ ᱤᱫᱤᱭᱟ᱾ ᱦᱮᱸ, ᱚᱱᱟ ᱨᱮᱭᱟᱜ ᱱᱚᱣᱟ ᱥᱮᱨᱮᱧ ᱞᱮᱠᱟ ᱨᱟᱹᱲ ᱢᱮᱱᱟᱜᱼᱟ, ᱟᱫᱚ ᱚᱸᱰᱮ ᱜᱮ ᱚᱱᱟ ᱯᱟᱲᱦᱟᱣ ᱦᱚᱸ ᱚᱱᱟ ᱨᱚᱲ ᱫᱚ ᱦᱟᱸᱜ ᱪᱟᱞᱟᱣ ᱤᱫᱤᱜᱼᱟ᱾ ᱟᱫᱚ ᱚᱱᱟ ᱨᱮᱢᱟ ᱱᱟᱦᱟᱜ ᱟᱫᱚ ᱢᱟ ᱟᱫᱚ, ᱟᱯᱮ ᱯᱮ ᱥᱮᱬᱟ ᱟᱠᱟᱫ ᱜᱮᱭᱟ᱾ ᱡᱚᱛᱚ, ᱦᱮᱸ, ᱟᱫᱚ ᱢᱟ ᱡᱚᱛᱚ ᱠᱚᱛᱮ ᱱᱟᱦᱟᱜ ᱡᱮᱢᱚᱱ ᱚ ᱛᱮ ᱟᱲᱟᱝ ᱨᱟᱠᱟᱵᱟ ᱫᱟᱹᱭᱱᱟ, ᱚ, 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 ᱚ ᱛᱮ ᱟᱲᱟᱝ ᱨᱟᱠᱟᱵᱟ ᱫᱟᱹᱭᱱᱟ᱾ ᱯᱟᱹᱨᱥᱤ ᱨᱚᱲ ᱫᱚ ᱫᱟᱹᱭ ᱚᱞ ᱪᱤᱠᱤ ᱵᱚᱱ ᱚᱞ᱾ ᱥᱟᱱᱛᱟᱲ ᱯᱟᱹᱨᱥᱤ ᱨᱚᱲ ᱫᱚ ᱫᱟᱹᱭ ᱚᱞ ᱪᱤᱠᱤ ᱵᱚᱱ ᱚᱞ᱾ ᱢᱟᱥᱮ ᱵᱚᱱ ᱫᱚᱦᱲᱟᱭ ᱡᱚᱛᱚ ᱠᱚᱛᱮ᱾ ᱚ ᱛᱮ ᱟᱲᱟᱝ ᱨᱟᱠᱟᱵᱟ ᱫᱟᱹᱭᱱᱟ᱾ ᱚ, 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 ᱚ ᱛᱮ ᱟᱲᱟᱝ ᱨᱟᱠᱟᱵᱟ ᱫᱟᱹᱭᱱᱟ᱾ ᱚ, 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 ᱥᱟᱱᱛᱟᱲ ᱯᱟᱹᱨᱥᱤ ᱨᱚᱲ ᱫᱚ ᱫᱟᱹᱭᱱᱟ᱾ ᱚᱞ ᱪᱤᱠᱤ ᱵᱚᱱ ᱚᱞ᱾ ᱥᱟᱱᱛᱟᱲ ᱯᱟᱹᱨᱥᱤ ᱨᱚᱲ ᱫᱚ ᱫᱟᱹᱭᱱᱟ, ᱚᱞ ᱪᱤᱠᱤ ᱵᱚᱱ ᱚᱞ᱾ ᱱᱚᱣᱟ ᱫᱚ ᱮᱛᱚᱦᱚᱵᱟᱜ ᱨᱚᱲ ᱛᱟᱵᱚᱱᱟ, ᱤᱱᱟᱹ ᱠᱷᱚᱱ ᱫᱚᱥᱟᱨ᱾ ᱟ ᱛᱮ ᱟᱲᱟᱝ ᱨᱟᱠᱟᱵᱟ ᱫᱟᱹᱭᱱᱟ, ᱟ, ᱟ, ᱟᱢ, ᱟᱹ᱾ ᱟ ᱛᱮ ᱟᱲᱟᱝ ᱨᱟᱠᱟᱵᱟ ᱫᱟᱹᱭᱱᱟ, ᱟ, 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 ᱟᱢ, ᱟᱹ᱾ ᱫᱟᱠᱟ ᱩᱛᱩ ᱵᱚᱱ ᱪᱚᱸᱫᱟᱭ ᱫᱟᱹᱭᱱᱟ, ᱫᱟᱠᱟ ᱵᱟᱵᱚᱱ ᱡᱟᱹ᱾ ᱫᱟᱠᱟ ᱩᱛᱩ ᱵᱚᱱ ᱪᱚᱸᱫᱟᱭ ᱫᱟᱹᱭᱱᱟ, ᱫᱟᱠᱟ ᱵᱟᱵᱚᱱ ᱡᱟᱹ᱾ ᱱᱚᱝᱠᱟ ᱠᱟᱛᱮ ᱚᱱᱟ ᱫᱚ ᱵᱟᱨᱭᱟ ᱦᱩᱭᱮᱱ ᱛᱟᱵᱚᱱᱟ᱾ ᱤᱱᱟᱹ ᱠᱟᱛᱮ ᱛᱮᱥᱟᱨᱟᱜ᱾ ᱛᱮᱥᱟᱨᱟᱜ ᱫᱚ ᱪᱮᱫ ᱦᱩᱭᱩᱜ ᱠᱟᱱ ᱛᱟᱵᱚᱱᱟ? ᱤ᱾ ᱤ᱾ ᱫᱮᱞᱟ᱾ ᱤ ᱛᱮ ᱟᱲᱟᱝ ᱨᱟᱠᱟᱵᱟ ᱫᱟᱹᱭᱱᱟ᱾ ᱤ, ᱤᱥ, ᱤ, ᱤᱧ, ᱤ᱾ ᱤ ᱛᱮ ᱟᱲᱟᱝ ᱨᱟᱠᱟᱵᱟ ᱫᱟᱹᱭᱱᱟ᱾ ᱤ, ᱤᱥ, ᱤ, ᱤᱧ, ᱤ᱾ ᱚᱞ ᱪᱤᱠᱤ ᱤᱛᱟᱹ ᱵᱚᱱ ᱮᱨᱟ, ᱜᱮᱞᱮ ᱜᱮᱞᱮ ᱵᱚᱱ ᱤᱨ᱾ ᱚᱞ ᱪᱤᱠᱤ ᱤᱛᱟᱹ ᱵᱚᱱ ᱮᱨᱟ, ᱜᱮᱞᱮ ᱵᱤᱞᱤ ᱵᱚᱱ ᱤᱨ᱾ ᱵᱟᱝ ᱡᱩᱛᱩᱜ ᱠᱟᱱᱟ ᱡᱟᱹᱱᱤᱡ? ᱵᱟᱝ, ᱵᱟᱝ, ᱴᱷᱤᱠ᱾ ᱪᱮᱥᱴᱟᱭ ᱯᱮ᱾ ᱵᱚᱞᱮ ᱱᱟᱣᱟ ᱱᱟᱣᱟ ᱜᱮᱭᱟ ᱛᱚ, ᱟᱫᱚ ᱦᱮᱸ, ᱴᱷᱤᱠ᱾ ᱦᱮᱸ, ᱢᱟ᱾ ᱵᱟᱹᱭ ᱵᱟᱹᱭ ᱛᱮ ᱦᱩᱭᱩᱜᱼᱟ᱾ ᱵᱟᱹᱭ ᱵᱟᱹᱭ ᱛᱮ ᱦᱩᱭᱩᱜᱼᱟ ᱱᱟᱦᱟᱜ᱾ ᱢᱤᱫ ᱫᱷᱟᱣ ᱨᱮᱫᱚ ᱟᱹᱱᱟᱹᱲᱤ ᱟᱲᱟᱝ ᱦᱩᱭᱱᱟ ᱱᱚᱣᱟ ᱫᱚ᱾ ᱦᱮᱸ, ᱦᱮᱸ, ᱦᱮᱸ᱾ ᱟᱞᱟᱝ ᱵᱟᱝ ᱩᱞᱴᱟᱹᱜ ᱠᱟᱱᱟ᱾ ᱪᱚᱞᱚ ᱴᱷᱤᱠ ᱜᱮᱭᱟ, ᱪᱮᱫ ᱛᱮ ᱦᱩᱭᱮᱱ ᱛᱟᱵᱚᱱᱟ? ᱤ ᱛᱮ ᱦᱩᱭᱱᱟ᱾ ᱤ ᱛᱮᱫᱚ ᱩ ᱛᱮ ᱵᱟᱝ? ᱩ᱾ ᱩ ᱛᱮ ᱟᱲᱟᱝ ᱨᱟᱠᱟᱵ ᱫᱟᱹᱭᱱᱟ, ᱩ, ᱩ, ᱩ ᱛᱮ ᱟᱲᱟᱝ ᱨᱟᱠᱟᱵ ᱫᱟᱹᱭᱱᱟ, ᱩ, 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 ᱦᱚᱲᱢᱚ ᱵᱟᱵᱚᱱ ᱵᱟᱹᱲᱤᱡ ᱫᱟᱫᱟ ᱵᱷᱟᱹᱭ, ᱯᱟᱹᱣᱨᱟᱹ ᱵᱟᱵᱚᱱ ᱧᱩ᱾ ᱦᱚᱲᱢᱚ ᱵᱟᱵᱚᱱ ᱵᱟᱹᱲᱤᱡ ᱫᱟᱫᱟ ᱵᱷᱟᱹᱭ, ᱯᱟᱹᱣᱨᱟᱹ ᱵᱟᱵᱚᱱ ᱧᱩ᱾ ᱟᱫᱚ ᱚᱞ ᱪᱤᱠᱤ ᱫᱚ ᱱᱚᱜᱼᱚ ᱱᱚᱝᱠᱟ ᱛᱟᱵᱚᱱ ᱛᱤᱱᱟᱹᱜ ᱢᱮᱱᱟᱜᱼᱟ, ᱱᱚᱣᱟ ᱡᱟᱦᱟᱸ ᱵᱚᱱ ᱯᱟᱲᱦᱟᱣ ᱠᱮᱫᱟ, ᱵᱟᱝ, ᱱᱚᱣᱟ ᱫᱚ ᱚᱱᱟ ᱠᱟᱱ ᱜᱮᱭᱟ, ᱚᱱᱠᱟ ᱜᱮ ᱯᱟᱲᱦᱟᱣ ᱦᱩᱭᱩᱜᱼᱟ᱾ ᱟᱫᱚ ᱱᱚᱣᱟ ᱫᱚ ᱨᱟᱹᱲ ᱛᱮᱵᱚᱱ ᱤᱫᱤ ᱠᱮᱫᱟ᱾